ᱵᱚᱭᱦᱟ ᱠᱚ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱡᱟᱦᱟᱸ ᱫᱚ ᱟᱵᱚ ᱡᱷᱟᱲᱠᱷᱚᱸᱰ ᱫᱤᱥᱚᱢ ᱨᱮ ᱞᱚᱜᱽᱵᱷᱚᱜᱽ 100 ᱠᱷᱚᱡ 60-70% ᱨᱮᱸᱜᱮᱡ ᱦᱚᱲ ᱜᱮ ᱢᱮᱱᱟᱜ ᱵᱚᱱᱟ, ᱟᱨ ᱩᱱᱠᱩ ᱜᱮ ᱵᱤᱨ ᱵᱩᱨᱩ ᱴᱟᱺᱰᱤ ᱴᱩᱠᱩᱨ ᱨᱮᱠᱚ ᱪᱟᱥ ᱵᱟᱲᱟᱭᱮᱫᱟ ᱟᱨ ᱥᱮ ᱟᱹᱰᱤ ᱠᱚᱥᱴᱚ ᱛᱮ ᱟᱠᱚᱣᱟᱜ ᱡᱤᱭᱚᱱ ᱠᱚ ᱵᱤᱛᱟᱹᱣ ᱮᱫᱟ᱾ ᱢᱮᱱᱠᱷᱟᱱ ᱟᱵᱚᱨᱮᱱ ᱱᱩᱭ ᱱᱟᱣᱟ ᱢᱩᱠᱷᱭᱚᱢᱚᱱᱛᱨᱤ ᱥᱨᱤ ᱪᱟᱹᱢᱯᱟᱹᱭ ᱥᱚᱨᱮᱱ ᱱᱩᱭ ᱨᱮᱸᱜᱮᱡ ᱠᱚ ᱦᱚᱲ ᱞᱟᱹᱜᱤᱫ ᱟᱹᱰᱤ ᱢᱚᱡᱽ ᱠᱚᱫᱚᱢᱮ ᱩᱴᱷᱟᱹᱣ ᱠᱟᱫᱟ, ᱡᱟᱦᱟᱸ ᱫᱚ ᱚᱠᱚᱭ ᱠᱚᱣᱟᱜ ᱨᱮᱥᱚᱱ ᱠᱟᱨᱰ ᱢᱮᱱᱟᱜ ᱟᱠᱟᱫ ᱥᱮ ᱨᱮᱥᱚᱱ ᱫᱷᱟᱹᱨᱤ, ᱩᱱᱠᱩ ᱠᱚ ᱞᱟᱹᱜᱤᱫ ᱥᱮ ᱟᱨ ᱵᱟᱹᱱᱩᱜ ᱟᱠᱟᱫ ᱛᱟᱠᱚ ᱩᱱᱠᱩ ᱠᱚ ᱞᱟᱹᱜᱤᱫ ᱦᱚᱸ ᱱᱚᱣᱟ ᱫᱚ ᱠᱟᱱᱟ᱾ ᱛᱚ ᱵᱚᱭᱦᱟ ᱠᱚ, ᱡᱟᱦᱟᱸᱭ ᱠᱚᱣᱟᱜ ᱨᱮᱥᱚᱱ ᱠᱟᱨᱰ ᱢᱮᱱᱟᱜ ᱟᱠᱟᱫ ᱩᱱᱠᱩ ᱫᱚ ᱞᱚᱜᱽᱵᱷᱚᱜᱽ ᱱᱚᱣᱟ ᱢᱟᱨᱪ ᱮᱯᱨᱤᱞ ᱥᱮᱫ ᱠᱷᱚᱡ ᱩᱱᱠᱩ ᱯᱷᱨᱤ ᱛᱮ ᱫᱟᱹᱞ ᱟᱨ ᱵᱩᱞᱩᱝ ᱟᱨ ᱥᱟᱶ ᱥᱟᱶᱛᱮ ᱪᱟᱣᱞᱮ ᱦᱚᱸᱠᱚ ᱧᱟᱢᱟ, ᱚᱱᱠᱟᱭ ᱢᱮᱱ ᱠᱮᱫᱟ, ᱡᱟᱦᱟᱸ ᱫᱚ ᱴᱩᱭᱤᱴᱟᱨ ᱨᱮ ᱯᱳᱥᱴ ᱠᱟᱫᱟ᱾ ᱛᱚ ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱱᱚᱣᱟ ᱟᱵᱚ HM Soren YouTube channel. ᱛᱚ ᱵᱚᱭᱦᱟ ᱠᱚ, ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ᱾ ᱵᱚᱭᱦᱟ ᱠᱚᱯᱮ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱚ ᱚᱞ ᱢᱮᱱᱟᱜ ᱠᱟᱫᱟ, "अब राशन कार्ड के धारकों को मुफ्त में मिलेगा नमक व दाल।" ᱛᱚ ᱵᱚᱭᱦᱟ ᱠᱚ, ᱱᱚᱰᱮ ᱟᱨᱦᱚᱸ ᱯᱮ ᱧᱮᱞ ᱫᱟᱲᱮᱭᱟᱜᱼᱟ, ᱱᱚᱰᱮ ᱚᱞ ᱟᱠᱟᱱᱟ, "50 लाखों परिवारों को लाभ, पहले 1 रुपये किलो की दर से मिलती थी दाल व नमक।" ᱛᱚ ᱱᱚᱰᱮ ᱢᱮᱱᱫᱟ, "राज्य न्यूरो रांची, झारखंड के लोगों को चुनावी वर्ष का तोहफा मिलना शुरू हो गया है। राज्य कैबिनेट की बैठक में बुधवार को सभी राशन कार्डधारियों को मुफ्त में चना दाल और नमक देने का निर्णय लिया गया है। इन्हें इसके पूर्व 1 रुपये प्रति किलो प्रति परिवार की दर से यही सामग्री पूर्व में मिलती थी। इसके साथ ही कैबिनेट ने कृषि यंत्रों की खरीदारी, इसके साथ ही कैबिनेट ने कृषि संयंत्रों की खरीदारी पर किसानों को 40-50% की छूट की जगह पर 80% तक की छूट देने का निर्णय लिया है। कैबिनेट ने इसकी क्रम को आगे बढ़ाते हुए यंत्रमित्र के लिए बड़ी राहत प्रदान की है और उन्हें कम से कम 1 साल के लिए निबंधन कराने से। ᱛᱚᱵᱮ ᱵᱚᱭᱦᱟ ᱠᱚ, ᱵᱟᱲᱟᱭ ᱠᱮᱫ ᱛᱟᱵᱚᱱᱟ, ᱡᱟᱦᱟᱸ ᱫᱚ ᱥᱮᱯᱮ ᱧᱮᱞ ᱠᱮᱫ ᱛᱟᱵᱚᱱᱟ, ᱡᱟᱦᱟᱸ ᱫᱚ ᱨᱟᱥᱚᱱ ᱫᱷᱟᱨᱚᱠ ᱠᱚ, ᱩᱱᱠᱩ ᱠᱚ ᱧᱟᱢᱟ ᱯᱷᱨᱤ ᱛᱮ ᱫᱟᱹᱞ ᱟᱨ ᱵᱩᱞᱩᱝ, ᱡᱟᱦᱟᱸ ᱫᱚ ᱞᱟᱦᱟ ᱛᱮᱫᱚ ᱞᱟᱜᱟᱜ ᱠᱟᱱ ᱛᱟᱦᱮᱸᱜᱼᱟ ᱵᱩᱞᱩᱝ ᱦᱚᱸ ᱦᱟᱛᱟᱣ ᱠᱷᱟᱡ ᱯᱟᱭᱥᱟ ᱛᱮ ᱟᱨ ᱫᱟᱹᱞ ᱦᱚᱸ ᱦᱟᱛᱟᱣ ᱠᱷᱟᱡ ᱯᱟᱭᱥᱟ ᱛᱮ, ᱱᱚᱝᱠᱟ ᱞᱟᱜᱟᱜ ᱠᱟᱱ ᱛᱟᱦᱮᱸᱜᱼᱟ ᱨᱮᱥᱚᱱ ᱫᱚᱠᱟᱱ ᱨᱮ᱾ ᱛᱚ ᱱᱤᱛᱚᱜ ᱟᱵᱚᱨᱮᱱ ᱥᱨᱤ ᱪᱟᱹᱢᱯᱟᱹᱭ ᱥᱚᱨᱮᱱ ᱢᱩᱠᱷᱭᱚᱢᱚᱱᱛᱨᱤ ᱱᱩᱭ ᱱᱚᱣᱟ ᱠᱚᱫᱚᱢᱮ ᱩᱴᱷᱟᱹᱣ ᱠᱮᱫᱟ, ᱡᱟᱦᱟᱸ ᱫᱚ ᱨᱮᱸᱜᱮᱡ ᱦᱚᱲ ᱫᱟᱹᱞ ᱟᱨ ᱵᱩᱞᱩᱝ ᱫᱚ ᱯᱷᱨᱤ ᱛᱮ ᱮᱢᱟᱣ ᱠᱚᱯᱮ᱾ ᱛᱚ ᱵᱚᱭᱦᱟ ᱠᱚ, ᱟᱹᱰᱤ ᱢᱚᱡᱽ ᱨᱟᱹᱥᱠᱟᱹ ᱠᱟᱛᱷᱟ ᱠᱟᱱ ᱜᱮᱭᱟ, ᱡᱟᱦᱟᱸ ᱫᱚ ᱴᱩᱭᱤᱴᱟᱨ ᱨᱮ ᱯᱳᱥᱴ ᱠᱟᱫᱟᱭ᱾ ᱟᱨ ᱱᱚᱣᱟ ᱨᱮᱱᱟᱜ ᱵᱤᱵᱚᱨᱚᱱ ᱵᱟᱲᱟᱭ ᱥᱟᱱᱟᱭᱮᱫ ᱯᱮ ᱠᱷᱟᱡ, ᱚᱸᱰᱮ ᱯᱚᱡᱽ ᱠᱟᱛᱮ ᱯᱟᱲᱦᱟᱣ ᱛᱟᱵᱚᱱ ᱯᱮ, ᱟᱯᱮ ᱡᱚᱛᱚ ᱰᱤᱴᱮᱞᱥ ᱯᱮ ᱵᱟᱲᱟᱭ ᱛᱟᱵᱚᱱᱟ᱾ ᱛᱚᱵᱮ ᱵᱚᱭᱦᱟ ᱠᱚ, ᱱᱤᱭᱟᱹ ᱜᱮ ᱛᱮᱦᱮᱧᱟᱜ ᱱᱤᱭᱩᱡᱽ ᱫᱚ ᱛᱟᱦᱮᱸ ᱠᱟᱱᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾